ᱛᱚ ᱜᱟᱛᱮ ᱠᱚ, ᱡᱮᱭᱥᱮ ᱠᱤᱧ ᱵᱟᱲᱟᱭ ᱦᱚᱪᱚᱭᱮᱫ ᱯᱮᱭᱟ ᱡᱮ ᱵᱚᱞᱮ ᱱᱚᱣᱟ ᱯᱟᱹᱦᱤᱞ ᱵᱷᱤᱰᱤᱭᱳ ᱨᱮ ᱡᱟᱦᱟᱸᱧ ᱵᱮᱱᱟᱣ ᱞᱮᱫᱟ ᱢᱟᱹᱧᱡᱩ ᱢᱩᱨᱢᱩᱣᱟᱜ ᱵᱷᱤᱰᱤᱭᱳ ᱡᱟᱦᱟᱸᱭ ᱟᱹᱜᱩ ᱟᱠᱟᱫᱼᱟ 6 ᱢᱟᱥ ᱯᱚᱨᱮ ᱨᱮ ᱱᱟᱦᱟᱜ, ᱡᱟᱦᱟᱸ ᱵᱷᱤᱰᱤᱭᱳ ᱫᱚ ᱟᱯᱞᱳᱰ ᱠᱚᱨᱟ ᱢᱮᱱᱟᱜᱼᱟ ᱵᱤᱠᱟᱥ ᱢᱟᱨᱟᱱᱰᱤ ᱚᱯᱷᱤᱥᱤᱭᱟᱞ ᱪᱮᱱᱮᱞ ᱨᱮ, ᱴᱷᱤᱠ ᱜᱮᱭᱟ᱾ ᱛᱚ ᱭᱟᱨ ᱜᱟᱛᱮ ᱠᱚ, ᱱᱚᱣᱟ ᱵᱷᱤᱰᱤᱭᱳ ᱪᱮᱛᱟᱱ ᱛᱮ ᱤᱧ ᱱᱟᱦᱟᱜ ᱢᱤᱫᱴᱮᱡ ᱨᱤᱯᱞᱟᱭ ᱵᱷᱤᱰᱤᱭᱳ ᱞᱮᱠᱟᱧ ᱵᱮᱱᱟᱣ ᱞᱮᱫᱟ᱾ ᱛᱚᱵᱮ ᱡᱟᱦᱟᱸ ᱵᱷᱤᱰᱤᱭᱳᱧ ᱵᱮᱱᱟᱣ ᱞᱮᱫᱟ, ᱛᱚ ᱚᱱᱟ ᱵᱷᱤᱰᱤᱭᱳ ᱱᱟᱦᱟᱜ ᱩᱱᱤ ᱡᱟᱦᱟᱸ ᱵᱤᱠᱟᱥ ᱢᱟᱨᱟᱱᱰᱤ ᱚᱯᱷᱤᱥᱤᱭᱟᱞ ᱠᱟᱱᱟᱭ, ᱱᱟᱦᱟᱜ ᱩᱱᱤ ᱴᱷᱮᱱ ᱫᱚ ᱱᱤᱛ ᱫᱷᱟᱹᱨᱤᱡ ᱫᱚ ᱵᱟᱝ ᱜᱮ ᱥᱮᱴᱮᱨ ᱟᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ? ᱠᱟᱨᱚᱱ ᱟᱯᱮ ᱵᱟᱯᱮ ᱥᱮᱭᱟᱨ ᱛᱤᱭᱟᱹᱜ ᱫᱟᱲᱮ ᱠᱟᱣᱫᱮᱭᱟ, ᱟᱯᱮ ᱵᱟᱯᱮ ᱥᱮᱭᱟᱨ ᱟᱠᱟᱫᱼᱟ, ᱛᱮ ᱩᱱᱤ ᱴᱷᱮᱱ ᱵᱟᱝ ᱪᱟᱞᱟᱣ ᱠᱟᱱᱟ, ᱵᱟᱝ ᱛᱤᱭᱟᱹᱜ ᱠᱟᱱᱟ, ᱵᱟᱭ ᱧᱮᱞ ᱟᱠᱟᱫᱼᱟ, ᱴᱷᱤᱠ ᱜᱮᱭᱟ᱾ ᱛᱚ ᱚᱱᱟᱜᱤᱧ ᱢᱮᱱᱟ ᱜᱟᱛᱮ ᱠᱚ, ᱡᱮ ᱵᱚᱞᱮ ᱢᱤᱫᱴᱮᱡ ᱡᱤᱱᱤᱥ ᱱᱳᱴᱤᱥ ᱛᱟᱵᱚᱱ ᱯᱮ, ᱡᱮ ᱵᱚᱞᱮ ᱟᱵᱚ ᱥᱚᱢᱟᱡᱽ ᱨᱮ, ᱟᱵᱚ ᱥᱟᱱᱛᱟᱞ ᱯᱟᱨᱜᱟᱱᱟ ᱨᱮ ᱡᱟᱦᱟᱸᱭ ᱠᱩᱲᱤ ᱱᱚᱝᱠᱟ ᱫᱤᱠᱩ ᱠᱚᱲᱟ ᱥᱟᱶᱛᱮ ᱥᱮ ᱪᱷᱟᱹᱛᱤᱠ ᱠᱚᱲᱟ ᱥᱟᱶᱛᱮ ᱥᱮ ᱡᱟᱦᱟᱸᱭ ᱢᱩᱥᱞᱟᱹ ᱠᱚᱲᱟ ᱥᱟᱶᱛᱮ ᱡᱟᱦᱟᱸ ᱠᱚ ᱵᱟᱹᱲᱤᱡ ᱮᱫ ᱠᱟᱱᱟ, ᱛᱚ ᱟᱵᱚ ᱡᱚᱛᱚ ᱦᱚᱲ ᱢᱤᱞᱮ ᱵᱚᱱ ᱵᱤᱨᱳᱫᱷ ᱮᱫ ᱠᱟᱱᱟ, ᱴᱷᱤᱠ ᱜᱮᱭᱟ᱾ ᱮᱵᱟᱨ ᱵᱤᱨᱳᱫᱷ ᱮᱫ ᱠᱟᱱᱟ ᱵᱚᱱ, ᱮᱵᱟᱨ ᱵᱤᱨᱳᱫᱷ ᱯᱚᱨᱮ ᱱᱟᱦᱟᱜ ᱟᱵᱚ ᱠᱤᱪᱷᱩ ᱦᱚᱲ ᱢᱚᱫᱽᱫᱷᱮ ᱨᱮᱜᱮ ᱢᱮᱱᱟᱜ ᱵᱚᱱᱟ ᱡᱮ ᱩᱱᱠᱩ ᱡᱟᱦᱟᱸᱭ ᱫᱩᱥᱤ ᱦᱚᱲ ᱠᱟᱱᱟ ᱠᱚ, ᱵᱟᱹᱫᱤ ᱦᱚᱲ ᱠᱟᱱᱟ ᱠᱚ, ᱱᱩᱠᱩ ᱥᱚᱸᱜᱮ ᱦᱟᱛ ᱵᱚᱱ ᱢᱤᱞᱟᱹᱣᱮᱫ ᱠᱟᱱᱟ᱾ ᱦᱟᱛ ᱢᱤᱞᱟᱹᱣ ᱠᱟᱛᱮ ᱩᱱᱠᱩ ᱟᱨᱦᱚᱸ ᱥᱚᱢᱟᱡᱽ ᱨᱮᱵᱚᱱ ᱚᱨ ᱟᱹᱜᱩᱭᱮᱫ ᱠᱚᱣᱟ᱾ ᱢᱮᱱᱠᱷᱟᱱ ᱩᱱᱠᱩ ᱡᱟᱦᱟᱸᱭ ᱠᱚ ᱵᱟᱹᱲᱤᱡ ᱮᱫᱟ, ᱱᱩᱠᱩ ᱫᱚ ᱠᱤᱱᱛᱩ ᱵᱟᱠᱚ ᱠᱟᱹᱵᱩᱞᱚᱜ ᱠᱟᱱᱟ ᱡᱮ ᱤᱧ ᱫᱚᱧ ᱵᱟᱹᱲᱤᱡ ᱦᱚᱲ ᱠᱟᱱᱟ᱾ ᱩᱱᱤ ᱫᱚ ᱵᱟᱭ ᱞᱟᱹᱭᱚᱜ ᱠᱟᱱᱟ, ᱛᱤᱥ ᱨᱮᱦᱚᱸ ᱵᱟᱭ ᱥᱤᱠᱟᱹᱨᱚᱜ ᱠᱟᱱᱟ ᱡᱮ ᱵᱚᱞᱮ ᱤᱧ ᱫᱚᱧ ᱵᱟᱹᱲᱤᱡ ᱟᱠᱟᱫᱼᱟ, ᱢᱟ ᱤᱠᱟᱹ ᱠᱟᱹᱧ ᱯᱮ, ᱱᱚᱣᱟ ᱫᱚ ᱛᱤᱥ ᱨᱮᱦᱚᱸ ᱵᱟᱭ ᱢᱮᱱᱮᱫ ᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ? ᱩᱱᱠᱩ ᱵᱮᱜᱚᱨ ᱤᱠᱟᱹ ᱱᱟᱢᱟ ᱠᱚᱭ ᱠᱟᱛᱮ ᱟᱵᱚᱣᱟᱜ ᱥᱚᱢᱟᱡᱽ ᱨᱮ ᱟᱨᱚ ᱠᱚ ᱦᱮᱡ ᱨᱩᱣᱟᱹᱲᱚᱜ ᱠᱟᱱᱟ, ᱟᱵᱚᱣᱟᱜ ᱡᱟᱹᱛ, ᱟᱵᱚᱣᱟᱜ ᱫᱷᱚᱨᱚᱢ, ᱟᱵᱚᱣᱟᱜ ᱠᱚᱨᱚᱢ, ᱟᱵᱚᱣᱟᱜ ᱱᱤᱭᱚᱢ ᱞᱮᱠᱟᱛᱮ, ᱟᱵᱚᱣᱟᱜ ᱡᱮᱴᱟ ᱟᱹᱨᱤᱪᱟᱹᱞᱤ ᱢᱮᱱᱟᱜᱼᱟ, ᱟᱵᱚᱣᱟᱜ ᱜᱮ ᱡᱚᱛᱚ ᱠᱚ ᱤᱭᱩᱡᱽ ᱮᱫ ᱠᱟᱱᱟ, ᱵᱮᱵᱚᱦᱟᱨᱮᱫ ᱠᱟᱱᱟ ᱠᱚ, ᱡᱚᱛᱚ ᱠᱤᱪᱷᱩ ᱟᱵᱚᱣᱟᱜ ᱜᱮ ᱡᱚᱛᱚ ᱠᱚ ᱦᱟᱛ ᱮᱫᱟ᱾ ᱟᱨ ᱤᱭᱩᱡᱽ ᱠᱟᱛᱮ, ᱚᱱᱟ ᱤᱭᱩᱡᱽ ᱵᱟᱲᱟ ᱠᱟᱛᱮ ᱮᱴᱟᱜ ᱪᱷᱟᱹᱛᱤᱠ ᱡᱟᱹᱛ ᱠᱚᱲᱟ ᱴᱷᱮᱡ ᱡᱟᱶᱟᱭ ᱚᱲᱟᱜ ᱨᱮ ᱤᱫᱤ ᱠᱟᱛᱮ ᱩᱱᱠᱩ ᱠᱚ ᱵᱮᱵᱚᱦᱟᱨᱮᱫ ᱠᱟᱱᱟ᱾ ᱧᱮᱞ ᱠᱟᱜ ᱜᱮᱭᱟ ᱵᱚᱱ ᱠᱚᱛᱚ ᱡᱟᱭᱜᱟ ᱨᱮ, ᱥᱮ ᱱᱤᱭᱩᱡᱽ ᱠᱚᱨᱮ ᱦᱚᱸ ᱵᱚᱱ ᱧᱮᱞ ᱵᱟᱲᱟ ᱟᱠᱟᱫ ᱜᱮᱭᱟ ᱟᱨ ᱠᱚ ᱞᱟᱹᱭ ᱵᱟᱲᱟ ᱟᱠᱟᱫ ᱜᱮᱭᱟ᱾ ᱟᱨ ᱡᱩᱫᱤ ᱵᱟᱵᱚᱱ ᱧᱮᱞ ᱟᱠᱟᱫ ᱠᱷᱟᱡ, ᱠᱚᱢᱮᱱᱴ ᱟᱯᱮ, ᱤᱧ ᱚᱱᱟ ᱵᱟᱨᱮᱛᱮ ᱤᱧ ᱵᱷᱤᱰᱤᱭᱳ ᱵᱮᱱᱟᱣ ᱠᱟᱛᱮᱧ ᱩᱫᱩᱜ ᱟᱯᱮᱭᱟ᱾ ᱠᱚᱱᱴᱮᱱᱴ ᱢᱮᱱᱟᱜ ᱜᱮᱭᱟ ᱚᱱᱟ ᱨᱮᱱᱟᱜ ᱦᱚᱸ, ᱢᱮᱱᱠᱷᱟᱱ ᱵᱟᱹᱧ ᱵᱮᱱᱟᱣ ᱟᱠᱟᱫᱟ, ᱴᱷᱤᱠ ᱜᱮᱭᱟ᱾ ᱛᱚ ᱭᱟᱨ ᱜᱟᱛᱮ ᱠᱚ, ᱤᱧ ᱱᱚᱣᱟ ᱜᱮ ᱢᱮᱱ ᱥᱟᱱᱟᱭᱮᱫᱤᱧ ᱠᱟᱱᱟ ᱡᱮ ᱡᱟᱦᱟᱸᱭ ᱵᱤᱠᱟᱥ ᱢᱟᱨᱟᱱᱰᱤ ᱚᱯᱷᱤᱥᱤᱭᱟᱞ ᱪᱮᱱᱮᱞ ᱨᱮ ᱡᱟᱦᱟᱸ ᱵᱷᱤᱰᱤᱭᱳ ᱟᱯᱞᱳᱰ ᱠᱚᱨᱟ ᱢᱮᱱᱟᱜᱼᱟ, ᱡᱟᱦᱟᱸ ᱫᱚ ᱥᱟᱭᱤᱰ ᱥᱠᱨᱤᱱ ᱨᱮ ᱯᱮ ᱧᱮᱞ ᱧᱟᱢᱮᱫ ᱠᱟᱱ ᱜᱮᱭᱟ, ᱡᱮ ᱵᱚᱞᱮ ᱢᱚᱧᱡᱩ ᱢᱩᱨᱢᱩ, ᱥᱴᱤᱯᱟᱱ ᱴᱩᱰᱩ ᱮᱱᱰ ᱢᱚᱧᱡᱩ ᱢᱩᱨᱢᱩ ᱧᱩᱛᱩᱢ ᱛᱮ ᱥᱤᱝᱜᱟᱨ ᱢᱮᱱᱟᱜ ᱠᱤᱱᱟ, ᱧᱮᱞ ᱧᱟᱢᱮᱫ ᱠᱟᱱ ᱜᱮᱭᱟ ᱯᱮ᱾ ᱮᱵᱟᱨ ᱚᱱᱟ ᱢᱟ ᱦᱚᱞᱟᱱᱟᱜ ᱵᱷᱤᱰᱤᱭᱳ ᱨᱮᱦᱚᱸᱧ ᱩᱫᱩᱜ ᱠᱟᱜ ᱯᱮ ᱜᱮᱭᱟ, ᱢᱟᱦᱫᱮᱨ ᱦᱤᱞᱳᱜ ᱨᱮᱱᱟᱜ ᱵᱷᱤᱰᱤᱭᱳ ᱨᱮᱦᱚᱸᱧ ᱩᱫᱩᱜ ᱠᱟᱜ ᱯᱮ ᱜᱮᱭᱟ᱾ ᱛᱚᱵᱮ ᱢᱤᱫᱴᱮᱡ ᱡᱤᱱᱤᱥ ᱱᱳᱴᱤᱥ ᱯᱮ ᱦᱮᱱᱟᱜ ᱜᱟᱛᱮ ᱠᱚ, ᱢᱤᱫᱴᱮᱡ ᱡᱤᱱᱤᱥ ᱦᱚᱞᱟ ᱱᱟᱜ ᱵᱷᱤᱰᱤᱭᱳ ᱨᱮ ᱵᱟᱹᱧ ᱞᱟᱹᱭ ᱟᱠᱟᱫ ᱯᱮᱭᱟ, ᱛᱚ ᱚᱱᱟᱜᱤᱧ ᱞᱟᱹᱭ ᱟᱯᱮᱭᱟ ᱱᱚᱣᱟ ᱵᱷᱤᱰᱤᱭᱳ ᱨᱮ, ᱴᱷᱤᱠ ᱜᱮᱭᱟ? ᱢᱤᱫᱴᱮᱡ ᱡᱤᱱᱤᱥ ᱱᱟᱦᱟᱜ ᱤᱧ ᱞᱟᱹᱭ ᱟᱯᱮᱭᱟ, ᱛᱚ ᱚᱱᱟ ᱫᱚ ᱵᱟᱯᱮ ᱵᱩᱡᱷᱟᱹᱣ ᱧᱟᱢ ᱫᱟᱲᱮ ᱠᱟᱣᱫᱟ, ᱛᱚ ᱤᱧ ᱠᱷᱩᱞᱮ ᱡᱚᱛᱚᱧ ᱞᱟᱹᱭ ᱪᱟᱵᱟ ᱟᱯᱮᱭᱟ, ᱟᱯᱮ ᱵᱩᱡᱷᱟᱹᱣ ᱧᱟᱢᱟ ᱤᱧ ᱞᱟᱹᱭ ᱟᱯᱮ ᱠᱷᱟᱡ, ᱴᱷᱤᱠ ᱜᱮᱭᱟ? ᱛᱚ ᱚᱱᱟᱛᱤᱧ ᱢᱮᱱᱟ ᱜᱟᱛᱮ ᱠᱚ, ᱡᱟᱦᱟᱸᱭ ᱜᱟᱛᱮ ᱠᱚ ᱡᱩᱫᱤ ᱱᱟᱣᱟ ᱜᱮᱯᱮ ᱛᱟᱦᱮᱱᱟ, ᱪᱮᱱᱮᱞ ᱨᱮ ᱡᱚᱲᱟᱜ ᱛᱟᱵᱚᱱ ᱯᱮ, ᱟᱨ ᱡᱚᱲᱟᱣ ᱠᱟᱛᱮ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱞᱟᱭᱤᱠ ᱯᱮ, ᱠᱚᱢᱮᱱᱴ ᱯᱮ ᱟᱨ ᱥᱮᱭᱟᱨ ᱯᱮ, ᱴᱷᱤᱠ ᱜᱮᱭᱟ? ᱪᱚᱞᱚ ᱭᱟᱨ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚᱭᱮᱫ ᱯᱮᱭᱟ, ᱥᱮ ᱡᱮ ᱵᱚᱞᱮᱧ ᱞᱟᱹᱭᱟᱫ ᱯᱮᱭᱟ ᱯᱟᱹᱦᱤᱞ ᱨᱮ, ᱡᱮ ᱡᱟᱦᱟᱸᱭ ᱵᱤᱠᱟᱥ ᱢᱟᱨᱟᱱᱰᱤ ᱚᱯᱷᱤᱥᱤᱭᱟᱞ ᱪᱮᱱᱮᱞ, ᱱᱩᱭ ᱴᱷᱮᱡ ᱤᱧᱟᱹᱜ ᱵᱷᱤᱰᱤᱭᱳ ᱛᱷᱚᱲᱟ ᱜᱟᱱ ᱦᱚᱸ ᱵᱟᱝ ᱪᱟᱞᱟᱣ ᱛᱤᱭᱟᱹᱜ ᱠᱟᱱᱟ᱾ ᱟᱭᱥᱮ ᱥᱮᱭᱟᱨ ᱯᱮ, ᱟᱭᱥᱮ ᱥᱮᱭᱟᱨ ᱯᱮ, ᱡᱟᱛᱮ ᱱᱚᱣᱟ ᱵᱷᱤᱰᱤᱭᱳ ᱡᱟᱦᱟᱸᱧ ᱵᱮᱱᱟᱣᱮᱫ ᱠᱟᱱᱟ ᱩᱱᱤ ᱧᱩᱛᱩᱢ ᱛᱮ, ᱛᱚ ᱚᱱᱟ ᱵᱷᱤᱰᱤᱭᱳ, ᱱᱚᱣᱟ ᱵᱷᱤᱰᱤᱭᱳ ᱡᱟᱛᱮ ᱩᱱᱤ ᱴᱷᱮᱡ ᱪᱟᱞᱟᱣ ᱛᱤᱭᱟᱹᱜᱚᱜ ᱢᱟ᱾ ᱛᱚ ᱵᱤᱠᱟᱥ ᱢᱟᱨᱟᱱᱰᱤ ᱪᱮᱱᱮᱞ, ᱱᱚᱣᱟ ᱜᱮ ᱤᱧ ᱥᱮᱫ ᱠᱷᱚᱡ ᱤᱧ ᱠᱟᱛᱷᱟᱧ ᱢᱮᱛᱟᱭ ᱠᱟᱱᱟ, ᱥᱮ ᱤᱧ ᱥᱮᱫ ᱠᱷᱚᱡ ᱚᱯᱤᱱᱤᱭᱚᱱ ᱱᱚᱣᱟ ᱜᱮ ᱛᱟᱦᱮᱱ ᱠᱟᱱᱟ ᱵᱤᱠᱟᱥ ᱢᱟᱨᱟᱱᱰᱤ ᱚᱯᱷᱤᱥᱤᱭᱟᱞ ᱪᱮᱱᱮᱞ ᱧᱩᱛᱩᱢ ᱨᱮ, ᱡᱮ ᱵᱚᱞᱮ ᱟᱵᱚ ᱡᱚᱛᱚ ᱦᱚᱲ ᱛᱮᱵᱚᱱ ᱵᱤᱨᱳᱫ ᱠᱮᱫ ᱛᱟᱭᱟ ᱩᱱᱤᱭᱟᱜ ᱥᱮᱨᱮᱧ, ᱵᱚᱭᱠᱚᱴ ᱠᱮᱫᱮᱭᱟᱵᱚᱱ᱾ ᱛᱮᱦᱮᱧ ᱟᱢ ᱩᱞᱴᱟᱹᱣ ᱛᱮ ᱵᱮᱜᱚᱨ ᱫᱤᱥᱚᱢ ᱦᱚᱲᱟᱜ, ᱵᱮᱜᱚᱨ ᱢᱟᱯᱷᱤᱱᱟᱢᱟ ᱠᱚᱭ ᱠᱟᱛᱮ ᱟᱢ ᱩᱱᱤ ᱪᱮᱱᱮᱞ ᱨᱮᱢ ᱟᱫᱮᱨ ᱨᱩᱣᱟᱹᱲ ᱠᱮᱫᱮᱭᱟ᱾ ᱟᱢ ᱠᱤ ᱱᱚᱣᱟ ᱵᱷᱟᱞᱤᱢ ᱠᱟᱹᱢᱤᱭᱮᱫᱟ? ᱴᱷᱤᱠ ᱜᱮᱭᱟ, ᱟᱢ ᱵᱷᱟᱞᱤᱢ ᱠᱟᱹᱢᱤᱭᱮᱫᱟ? ᱛᱚ ᱚᱱᱟᱜᱤᱧ ᱢᱮᱱᱟ, ᱡᱩᱫᱤ ᱵᱷᱟᱞᱤᱢ ᱠᱟᱹᱢᱤᱭᱮᱫ ᱠᱟᱱ ᱠᱷᱟᱡ, ᱛᱟᱦᱞᱮ ᱚᱠᱟ ᱡᱟᱦᱟᱸ ᱟᱢ ᱵᱷᱤᱰᱤᱭᱳ ᱟᱢ ᱟᱯᱞᱳᱰ ᱟᱠᱟᱫ ᱟᱢᱟᱜ ᱪᱮᱱᱮᱞ ᱨᱮ, ᱛᱚ ᱱᱚᱣᱟ ᱪᱮᱱᱮᱞ ᱨᱮᱱᱟᱜ ᱡᱟᱦᱟᱸ ᱠᱚᱢᱮᱱᱴ ᱵᱚᱠᱥ ᱢᱮᱱᱟᱜᱼᱟ, ᱫᱚ ᱪᱮᱫᱟᱜ ᱮᱢ ᱚᱯᱷ ᱠᱟᱜᱼᱟ? ᱪᱮᱫᱟᱜ ᱮᱢ ᱚᱯᱷ ᱠᱟᱜᱼᱟ? ᱟᱢ ᱡᱩᱫᱤ ᱤᱱᱟᱹᱜ ᱜᱮ ᱵᱩᱠᱮ ᱨᱮ ᱥᱟᱦᱚᱥ ᱢᱮᱱᱟᱜ ᱛᱟᱢ ᱠᱷᱟᱡ, ᱵᱩᱠᱮ ᱨᱮ ᱯᱟᱴᱴᱟ ᱡᱩᱫᱤ ᱢᱮᱱᱟᱜ ᱛᱟᱢ ᱠᱷᱟᱡ, ᱛᱟᱦᱞᱮ ᱟᱢ ᱠᱚᱢᱮᱱᱴ ᱵᱚᱠᱥ ᱪᱮᱫᱟᱜ ᱮᱢ ᱚᱯᱷ ᱠᱮᱫᱟ? ᱚᱯᱷ ᱠᱟᱛᱮ ᱪᱮᱫᱟᱜ ᱮᱢ ᱫᱚᱦᱚ ᱠᱟᱜᱼᱟ? ᱤᱧ ᱞᱟᱹᱭᱟᱹᱧ ᱢᱮ ᱱᱚᱣᱟ, ᱴᱷᱤᱠ ᱜᱮᱭᱟ? ᱟᱢ ᱡᱩᱫᱤ ᱦᱤᱢᱢᱚᱛ ᱢᱮᱱᱟᱜ ᱛᱟᱢ ᱠᱷᱟᱡ, ᱟᱢᱟᱜ ᱠᱚᱢᱮᱱᱴ ᱵᱚᱠᱥ ᱡᱟᱦᱟᱸ ᱢᱮᱱᱟᱜᱼᱟ, ᱠᱚᱢᱮᱱᱴ ᱵᱚᱠᱥ ᱳᱯᱮᱱ ᱛᱟᱢ᱾ ᱟᱨ ᱜᱟᱛᱮ ᱠᱚ, ᱢᱤᱫᱴᱮᱡ ᱠᱟᱛᱷᱟᱧ ᱞᱟᱹᱭ ᱟᱯᱮ ᱠᱟᱱᱟ ᱱᱟᱦᱟᱜ, ᱡᱮ ᱵᱤᱠᱟᱥ ᱢᱟᱨᱟᱱᱰᱤ ᱚᱯᱷᱤᱥᱤᱭᱟᱞ ᱟᱨ ᱢᱚᱧᱡᱩ ᱢᱩᱨᱢᱩ ᱵᱷᱤᱛᱨᱤ ᱨᱮ ᱡᱟᱦᱟᱸ ᱠᱟᱛᱷᱟ ᱪᱟᱞᱟᱜ ᱠᱟᱱᱟ, ᱛᱚ ᱟᱹᱰᱤ ᱵᱷᱟᱞᱤ ᱢᱚᱛᱚᱱ ᱛᱮᱜᱮ ᱱᱟᱦᱟᱜ ᱠᱟᱛᱷᱟ ᱪᱟᱞᱟᱜ ᱠᱟᱱᱟ᱾ ᱟᱨ ᱚᱱᱟ ᱛᱟᱭᱱᱚᱢ ᱨᱮ ᱚᱠᱚᱭ ᱠᱚ ᱢᱮᱱᱟᱜ ᱠᱚᱣᱟ, ᱩᱱᱠᱩ ᱢᱟ ᱢᱮᱱᱟᱜ ᱠᱚᱜᱮ, ᱛᱚᱵᱮ ᱤᱧ ᱫᱚᱧ ᱵᱩᱡᱷᱟᱹᱣ ᱧᱟᱢᱮᱫ ᱠᱟᱱ ᱜᱮᱭᱟ, ᱢᱮᱱᱠᱷᱟᱱ ᱱᱤᱭᱟᱹ ᱵᱷᱤᱰᱤᱭᱳ ᱨᱮᱫᱚ ᱵᱟᱹᱧ ᱞᱟᱹᱭᱟ᱾ ᱡᱩᱫᱤ ᱤᱧ ᱱᱤᱭᱟᱹ ᱵᱷᱤᱰᱤᱭᱳ ᱫᱚ ᱣᱟᱨᱱᱤᱝ ᱵᱷᱤᱰᱤᱭᱳ ᱠᱟᱱ ᱛᱤᱧᱟᱹ, ᱡᱩᱫᱤ ᱱᱤᱭᱟᱹ ᱵᱷᱤᱰᱤᱭᱳ ᱧᱮᱞ ᱠᱟᱛᱮ ᱵᱤᱠᱟᱥ ᱢᱟᱨᱟᱱᱰᱤ ᱚᱱᱟ ᱡᱟᱦᱟᱸ ᱵᱷᱤᱰᱤᱭᱳᱭ ᱟᱯᱞᱳᱰ ᱟᱠᱟᱫᱼᱟ, ᱱᱚᱣᱟ ᱵᱷᱤᱰᱤᱭᱳ ᱡᱩᱫᱤ ᱵᱟᱭ ᱰᱤᱞᱤᱴᱟ ᱥᱮ ᱵᱟᱭ ᱯᱨᱟᱭᱵᱷᱮᱴ ᱛᱟᱭᱟ, ᱛᱟᱦᱚᱞᱮ ᱠᱷᱟᱡ ᱫᱚ ᱱᱤᱭᱟᱹ ᱯᱚᱨᱮ ᱨᱮ ᱩᱱᱠᱩ ᱡᱟᱦᱟᱸᱭ ᱱᱩᱠᱤᱱ ᱛᱟᱭᱚᱢ ᱨᱮ ᱢᱮᱱᱟᱜ ᱠᱚᱣᱟ, ᱩᱱᱠᱩ ᱦᱚᱸᱧ ᱞᱟᱹᱭ ᱪᱟᱵᱟ ᱠᱚᱣᱟ, ᱥᱮᱧ ᱞᱟᱹᱭ ᱠᱚᱣᱟ ᱡᱚᱛᱚ ᱦᱚᱲ, ᱰᱤᱜᱽᱞᱟᱨ ᱠᱚᱣᱟᱹᱧ, ᱥᱯᱚᱥ ᱠᱚᱣᱟᱹᱧ᱾ ᱵᱩᱡᱷᱟᱹᱣ ᱫᱟᱲᱮᱭᱟᱜ ᱠᱟᱱᱟ ᱯᱮ? ᱟᱨ ᱢᱤᱫᱴᱮᱡ ᱡᱤᱱᱤᱥ ᱱᱳᱴᱤᱥ ᱛᱟᱵᱚᱱ ᱯᱮ ᱱᱟᱦᱟᱜ, ᱫᱤᱥᱚᱢ ᱨᱮᱱ ᱦᱚᱲ ᱫᱚ ᱥᱟᱹᱨᱤᱜᱮ ᱵᱟᱠᱚ ᱵᱚᱠᱟᱣᱟ᱾ ᱵᱤᱠᱟᱥ ᱢᱟᱨᱟᱱᱰᱤ ᱟᱨ ᱡᱟᱦᱟᱸ ᱢᱟᱹᱱᱡᱩ ᱢᱩᱨᱢᱩ ᱪᱟᱞ ᱠᱤᱱ ᱪᱟᱞᱟᱣ ᱠᱟᱜᱼᱟ, ᱟᱨ ᱩᱱᱠᱤᱱ ᱛᱟᱭᱚᱢ ᱨᱮ ᱚᱠᱚᱭ ᱠᱚ ᱱᱟᱦᱟᱜ ᱢᱮᱱᱟᱜ ᱠᱚᱣᱟ, ᱚᱱᱟ ᱫᱚ ᱤᱧ ᱫᱚ ᱟᱹᱰᱤ ᱵᱷᱟᱹᱞᱤ ᱢᱚᱛᱚᱱ ᱛᱮᱜᱤᱧ ᱵᱟᱲᱟᱭᱟ, ᱟᱹᱰᱤ ᱡᱩᱛ ᱢᱚᱛᱚᱱ ᱛᱮᱜᱤᱧ ᱵᱟᱲᱟᱭᱟ᱾ ᱟᱨ ᱩᱱᱠᱩᱣᱟᱜ ᱵᱷᱤᱛᱨᱤ ᱚᱱᱛᱚᱨ ᱨᱮ ᱡᱟᱦᱟᱸ ᱠᱟᱛᱷᱟ ᱪᱟᱞᱟᱜ ᱠᱟᱱᱟ, ᱡᱟᱦᱟᱸ ᱠᱟᱛᱷᱟ ᱜᱟᱞᱢᱟᱨᱟᱣ ᱪᱟᱞᱟᱜ ᱠᱟᱱᱟ, ᱛᱚ ᱱᱩᱠᱩᱣᱟᱜ ᱫᱚ ᱟᱹᱰᱤ ᱢᱚᱡᱽ ᱛᱮᱜᱤᱧ ᱵᱩᱡᱷᱟᱹᱣ ᱧᱟᱢ ᱫᱟᱲᱮᱭᱟᱜ ᱠᱟᱱᱟ ᱡᱮ ᱪᱮᱫ ᱪᱟᱞᱟᱜ ᱠᱟᱱᱟ ᱢᱮᱱᱛᱮ, ᱟᱨ ᱩᱱᱠᱩ ᱚᱠᱚᱭ ᱠᱚ ᱥᱟᱢᱤᱞ ᱢᱮᱱᱟᱜ ᱠᱚᱣᱟ ᱢᱮᱱᱛᱮ, ᱴᱷᱤᱠ ᱜᱮᱭᱟ᱾ ᱛᱚ ᱜᱟᱛᱮ ᱠᱚ, ᱱᱚᱣᱟ ᱜᱤᱧ ᱢᱮᱱᱟ, ᱢᱤᱫᱴᱮᱡ ᱡᱤᱱᱤᱥ ᱯᱮ ᱱᱳᱴᱤᱥᱟ ᱡᱮ ᱱᱚᱣᱟ ᱡᱟᱦᱟᱸ ᱵᱷᱤᱰᱤᱭᱳ ᱟᱯᱞᱳᱰ ᱠᱟᱜᱼᱟ ᱵᱤᱠᱟᱥ ᱢᱟᱨᱟᱱᱰᱤ ᱚᱯᱷᱤᱥᱤᱭᱟᱞ ᱪᱮᱱᱮᱞ ᱨᱮ, ᱛᱚ ᱱᱚᱣᱟ ᱵᱷᱤᱰᱤᱭᱳ ᱡᱟᱦᱟᱸ ᱠᱟᱱᱟ, ᱱᱚᱣᱟ ᱵᱷᱤᱰᱤᱭᱳ ᱱᱩᱱᱟᱹᱜ ᱫᱤᱱ ᱦᱩᱭᱱᱟ, ᱵᱩᱡᱷᱟᱹᱣ ᱯᱮ, ᱦᱤᱥᱟᱹᱵ ᱧᱮᱞ ᱫᱟᱲᱮᱭᱟᱜ ᱠᱟᱱ ᱜᱮᱭᱟ ᱯᱮ ᱥᱠᱨᱤᱱ ᱨᱮ, ᱡᱮ 29 ᱡᱩᱱ ᱦᱤᱞᱳᱜ ᱱᱚᱣᱟ ᱵᱷᱤᱰᱤᱭᱳ ᱟᱯᱞᱳᱰ ᱟᱠᱟᱱᱟ, ᱴᱷᱤᱠ ᱜᱮᱭᱟ᱾ ᱛᱚ ᱟᱯᱞᱳᱰ ᱟᱠᱟᱱᱟ, ᱛᱚ ᱱᱚᱣᱟ ᱵᱷᱤᱰᱤᱭᱳ ᱨᱮ ᱢᱤᱫᱴᱮᱡ ᱞᱟᱭᱤᱠ ᱦᱚᱸ ᱵᱟᱹᱱᱩᱜᱼᱟ, ᱵᱷᱤᱭᱩᱥ ᱪᱟᱞᱟᱣ ᱠᱟᱱᱟ, ᱢᱮᱱᱠᱷᱟᱱ ᱜᱟᱛᱮ ᱠᱚ, ᱞᱟᱭᱤᱠ ᱫᱚ ᱵᱟᱹᱱᱩᱜᱼᱟ᱾ ᱞᱟᱭᱤᱠ, ᱚᱠᱟᱴᱟᱜ ᱡᱤᱱᱤᱥ ᱠᱩᱥᱤᱛᱮ ᱦᱚᱲ ᱠᱚ ᱮᱢᱚᱜᱚᱜᱼᱟ, ᱚᱱᱟ ᱡᱤᱱᱤᱥ ᱫᱚ ᱵᱟᱹᱱᱩᱜᱼᱟ᱾ ᱛᱟᱨ ᱢᱟᱱᱮ ᱱᱚᱰᱮ ᱥᱯᱚᱥᱴᱚ ᱵᱩᱡᱷᱟᱹᱜ ᱠᱟᱱᱟ ᱡᱮ ᱢᱚᱧᱡᱩ ᱢᱩᱨᱢᱩ ᱵᱟᱠᱚ ᱠᱩᱥᱤᱭᱟᱭ ᱠᱟᱱᱟ᱾ ᱠᱟᱛᱷᱟ ᱠᱚ ᱵᱩᱡᱷᱟᱹᱣ ᱫᱟ, ᱥᱯᱚᱥᱴᱚ ᱵᱩᱡᱷᱟᱹᱜ ᱠᱟᱱᱟ ᱢᱚᱧᱡᱩ ᱢᱩᱨᱢᱩ ᱵᱟᱠᱚ ᱠᱩᱥᱤᱭᱟᱭ ᱠᱟᱱᱟ᱾ ᱮᱵᱟᱨ ᱚᱛᱷᱚᱪᱚ ᱱᱤᱭᱟᱹ ᱞᱟᱦᱟ ᱨᱮ ᱵᱷᱤᱰᱤᱭᱳ ᱟᱯᱞᱳᱰ ᱪᱩᱠᱟᱹᱣ ᱠᱟᱜᱼᱟ, ᱴᱨᱟᱭ ᱢᱟᱨᱟᱣ ᱞᱟᱜᱟᱭ ᱫᱟ ᱱᱚᱣᱟ, ᱴᱷᱤᱠ ᱜᱮᱭᱟ, ᱱᱚᱣᱟ ᱫᱚ ᱴᱨᱟᱭ ᱟᱹᱭᱠᱟᱹᱣ ᱫᱟ ᱡᱮ ᱵᱤᱠᱟᱥ ᱢᱟᱨᱟᱱᱰᱤ ᱚᱯᱷᱤᱥᱤᱭᱟᱞ ᱧᱩᱛᱩᱢ ᱨᱮ ᱡᱮ ᱢᱚᱧᱡᱩ ᱢᱩᱨᱢᱩᱣᱟᱜ ᱡᱮ ᱥᱮᱨᱮᱧ, ᱢᱟᱱᱮ ᱴᱨᱟᱭ ᱞᱟᱜᱟᱭ ᱫᱟᱠᱚ, ᱚᱱᱟ ᱫᱚ ᱫᱚᱨᱥᱚᱠ ᱠᱚ ᱠᱩᱥᱤᱭᱟᱜ ᱠᱟᱱᱟ ᱥᱮ ᱵᱟᱝ, ᱵᱩᱡᱷᱟᱹᱣ ᱫᱟᱲᱮᱭᱟᱜ ᱠᱟᱱᱟ ᱯᱮ? ᱛᱚ ᱤᱧ ᱥᱮᱫ ᱠᱷᱚᱱ ᱫᱚ ᱚᱯᱤᱱᱤᱭᱚᱱ ᱫᱚ ᱱᱚᱣᱟ ᱜᱮ ᱠᱟᱱᱟ ᱜᱟᱛᱮ ᱠᱚ, ᱡᱮ ᱡᱚᱛᱚ ᱠᱷᱚᱱ ᱩᱱᱤ ᱟᱵᱚ ᱴᱷᱮᱱ ᱵᱟᱭ ᱠᱟᱹᱵᱩᱞᱚᱜᱼᱟ, ᱡᱚᱛᱚ ᱠᱷᱚᱱ ᱩᱱᱤ ᱟᱵᱚ ᱴᱷᱮᱱ ᱵᱟᱭ ᱥᱤᱠᱟᱹᱨᱚᱜᱼᱟ ᱢᱮᱱᱛᱮ, ᱛᱚᱛᱚ ᱠᱷᱚᱱ ᱫᱚ ᱟᱵᱚ ᱵᱟᱵᱚᱱ ᱮᱠᱥᱮᱯᱴ ᱫᱟᱲᱮᱭᱟᱜᱼᱟ, ᱴᱷᱤᱠ ᱜᱮᱭᱟ? ᱟᱵᱚ ᱥᱟᱱᱛᱟᱞ ᱥᱚᱢᱟᱡᱽ ᱨᱮᱱ ᱦᱚᱲ ᱫᱚ ᱞᱟᱦᱟ ᱠᱷᱚᱱ ᱫᱚ ᱟᱹᱰᱤ ᱜᱮᱵᱚᱱ ᱥᱤᱭᱟᱱᱟᱭᱮᱱᱟ᱾ ᱪᱮᱫᱟᱜ ᱥᱤᱭᱟᱱᱟ ᱫᱚᱧ ᱢᱮᱱ ᱠᱮᱫᱟ? ᱟᱹᱰᱤ ᱜᱮᱵᱚᱱ ᱪᱟᱞᱟᱠ ᱮᱱᱟ᱾ ᱪᱮᱫᱟᱜ ᱵᱚᱱ ᱪᱟᱞᱟᱠ ᱮᱱᱟ? ᱪᱮᱫᱟᱜ ᱱᱚᱣᱟ ᱠᱟᱛᱷᱟᱧ ᱢᱮᱱᱫᱟ? ᱠᱟᱨᱚᱱ ᱵᱷᱟᱞᱤ ᱟᱨ ᱵᱟᱹᱲᱤᱡ ᱵᱩᱡᱷᱟᱹᱣ ᱵᱚᱱ ᱛᱷᱚᱲᱟ ᱠᱚᱢ ᱵᱮᱥᱤ ᱵᱚᱱ ᱪᱮᱫ ᱟᱠᱟᱫᱼᱟ᱾ ᱠᱟᱨᱚᱱ ᱪᱮᱫᱟᱜ ᱥᱮ ᱟᱵᱚ ᱵᱚᱱ ᱵᱟᱲᱟᱭ ᱜᱮᱭᱟ ᱡᱮ ᱢᱚᱧᱡᱩ ᱢᱩᱨᱢᱩᱭ ᱜᱟᱞᱟᱛ ᱟᱠᱟᱫᱼᱟ, ᱵᱟᱹᱲᱤᱡ ᱟᱠᱟᱫᱼᱟᱭ ᱢᱮᱱᱛᱮ᱾ ᱟᱨ ᱱᱤᱭᱟᱹ ᱯᱚᱨᱚᱵᱚᱨᱛᱤ ᱨᱮ ᱵᱷᱤᱰᱤᱭᱳ ᱡᱟᱦᱟᱸ ᱦᱤᱡᱩᱜ ᱛᱟᱭᱟ ᱱᱟᱦᱟᱜ, ᱚᱱᱟ ᱵᱷᱤᱰᱤᱭᱳ ᱨᱮ ᱞᱟᱭᱤᱠ ᱫᱚ ᱵᱟᱵᱚᱱ ᱞᱟᱭᱤᱠᱟ᱾ ᱱᱟᱯᱟᱭ ᱠᱟᱛᱷᱟ ᱠᱟᱱᱟ᱾ ᱛᱚ ᱤᱧᱟᱹᱜ ᱠᱮᱦᱱᱟ ᱫᱚ ᱱᱚᱣᱟ ᱠᱟᱱᱟ ᱜᱟᱛᱮ ᱠᱚ, ᱞᱟᱭᱤᱠ ᱢᱟ ᱫᱩᱨᱮᱨ ᱠᱟᱛᱷᱟ, ᱱᱚᱣᱟ ᱧᱮᱞ ᱦᱚᱸ ᱟᱞᱚᱯᱮ ᱧᱮᱞ ᱛᱟᱭᱟ᱾ ᱡᱟᱦᱟᱸ ᱵᱷᱤᱰᱤᱭᱳ ᱨᱮ ᱡᱮ ᱥᱤᱝᱜᱟᱨ ᱥᱴᱤᱯᱷᱟᱱ ᱴᱩᱰᱩ ᱮᱱᱰ ᱱᱩᱭ ᱢᱚᱧᱡᱩ ᱢᱩᱨᱢᱩ ᱛᱟᱦᱮᱱᱟ, ᱧᱮᱞ ᱯᱮ, ᱛᱚ ᱚᱱᱟ ᱵᱷᱤᱰᱤᱭᱳ ᱫᱚ ᱧᱮᱞ ᱦᱚᱸ ᱟᱞᱚᱯᱮ ᱧᱮᱞ᱾ ᱵᱩᱡᱷᱟᱹᱣ ᱫᱟᱲᱮᱭᱟᱜ ᱠᱟᱱᱟ ᱯᱮ? ᱤᱧᱟᱹᱜ ᱠᱮᱦᱱᱟ ᱫᱚ ᱱᱚᱣᱟ ᱠᱟᱱᱟ᱾ ᱠᱟᱨᱚᱱ ᱪᱮᱫᱟᱜ? ᱩᱱᱤ ᱫᱤᱥᱚᱢ ᱦᱚᱲᱟᱜ ᱢᱮᱫ ᱨᱮ ᱫᱷᱩᱲᱤ ᱮᱨ ᱠᱟᱛᱮ ᱩᱱᱤ ᱡᱟᱦᱟᱸᱭ ᱠᱟᱹᱢᱤ ᱠᱮᱫᱟ, ᱫᱷᱩᱲᱤ ᱮᱨ ᱦᱚᱴᱚᱣᱟᱜ ᱵᱚᱱᱟ, ᱮᱨ ᱦᱚᱴᱚ ᱠᱟᱛᱮ ᱩᱱᱤ ᱠᱤ ᱟᱹᱰᱤ ᱵᱷᱟᱹᱞᱤ ᱠᱟᱹᱢᱤ ᱠᱮᱫᱟ? ᱛᱮᱦᱮᱧ ᱠᱳᱱᱳ ᱵᱷᱩᱞ ᱵᱟᱭ ᱥᱤᱠᱟᱹᱨ ᱞᱮᱱᱟ, ᱟᱭᱟᱜ ᱜᱟᱞᱟᱛ ᱵᱟᱭ ᱠᱟᱹᱵᱩᱞ ᱞᱮᱱᱟ᱾ ᱛᱟᱦᱞᱮ ᱵᱩᱡᱷᱟᱹᱣ ᱫᱟᱲᱮᱭᱟᱜ ᱠᱟᱱᱟ ᱯᱮ? ᱟᱨ ᱪᱮᱫ ᱜᱟᱨᱮᱱᱴᱤ ᱢᱮᱱᱟᱜᱼᱟ ᱡᱮ ᱤᱱᱰᱟᱥᱴᱨᱤ ᱨᱮ ᱦᱮᱡ ᱠᱟᱛᱮ ᱱᱤᱛᱚᱝ ᱟᱵᱚ ᱫᱷᱩᱲᱤ ᱵᱟᱭ ᱮᱨ ᱟᱵᱚᱱᱟ? ᱱᱚᱝᱠᱟᱱ ᱡᱟᱦᱟᱸ ᱥᱤᱝᱜᱟᱨ ᱢᱮᱱᱟᱜ ᱠᱚᱣᱟ, ᱱᱚᱝᱠᱟᱱ ᱥᱤᱝᱜᱟᱨ ᱪᱮᱛᱟᱱ ᱠᱷᱚᱱ ᱫᱚ ᱵᱤᱥᱣᱟᱥ ᱛᱤᱱᱟᱹᱜ ᱜᱟᱱ ᱢᱮᱱᱟᱜᱼᱟ, ᱵᱤᱥᱣᱟᱥ ᱡᱚᱛᱚ ᱚᱪᱚᱜ ᱜᱤᱰᱤ ᱠᱟᱜ ᱫᱚᱨᱠᱟᱨ ᱜᱮᱭᱟ᱾ ᱠᱟᱨᱚᱱ ᱱᱚᱝᱠᱟᱱ ᱥᱤᱝᱜᱟᱨ ᱫᱚ ᱟᱵᱚ ᱥᱚᱢᱟᱡᱽ ᱨᱮᱱᱟᱜ ᱡᱮᱴᱟ ᱰᱟᱦᱟᱨ ᱢᱮᱱᱟᱜᱼᱟ, ᱛᱚ ᱛᱚ ᱮᱴᱟᱜ ᱰᱟᱦᱟᱨ ᱛᱮᱦᱚᱸ ᱠᱚ ᱤᱫᱤ, ᱮᱴᱟᱜ ᱥᱮᱫ ᱦᱚᱸᱠᱚ ᱪᱟᱝᱲᱮ ᱫᱟᱲᱮᱭᱟᱜᱼᱟ᱾ ᱥᱮᱨᱮᱧ ᱞᱮᱠᱟᱛᱮ ᱟᱭᱢᱟ ᱨᱚᱠᱚᱢ ᱯᱷᱚᱱᱫᱤ ᱠᱟᱛᱮ ᱮᱴᱟᱜ ᱰᱟᱦᱟᱨ ᱛᱮ ᱟᱵᱚ ᱥᱚᱢᱟᱡᱽ ᱨᱮᱱ ᱦᱚᱲ ᱠᱚ ᱟᱹᱭᱩᱨ ᱤᱫᱤ ᱫᱟᱲᱮᱭᱟᱠᱚᱣᱟ᱾ ᱠᱟᱨᱚᱱ ᱥᱤᱝᱜᱟᱨ ᱫᱚ ᱱᱚᱝᱠᱟᱱ ᱡᱤᱱᱤᱥ ᱠᱟᱱᱟ ᱠᱚ ᱡᱮ ᱵᱚᱞᱮ ᱥᱤᱝᱜᱟᱨ ᱚᱠᱟ ᱞᱮᱠᱟᱭ ᱥᱮᱨᱮᱧᱟ, ᱚᱱᱟ ᱥᱮᱨᱮᱧ ᱦᱤᱥᱟᱹᱵ ᱞᱮᱠᱟ ᱛᱮᱜᱮ ᱫᱤᱥᱚᱢ ᱨᱮᱱ ᱢᱟᱱᱣᱟ ᱥᱮ ᱫᱤᱥᱚᱢ ᱨᱮᱱ ᱥᱟᱱᱛᱟᱲ ᱡᱟᱦᱟᱸ ᱢᱮᱱᱟᱜ ᱵᱚᱱᱟ, ᱟᱵᱚ ᱩᱱᱠᱩ ᱛᱟᱭᱚᱢ ᱛᱟᱭᱚᱢ ᱛᱮᱜᱮ ᱪᱟᱞᱟᱜ ᱥᱟᱱᱟ ᱵᱚᱱᱟ᱾ ᱵᱩᱡᱷᱟᱹᱣ ᱫᱟᱲᱮᱭᱟᱜ ᱠᱟᱱᱟ ᱯᱮ? ᱢᱚᱡᱽ ᱵᱚᱱ ᱟᱹᱭᱠᱟᱹᱣᱟ, ᱚᱱᱟ ᱛᱮᱜᱮ ᱵᱚᱱ ᱪᱟᱞᱟᱜᱼᱟ᱾ ᱟᱨ ᱥᱮᱨᱮᱧ ᱫᱚ ᱮᱢᱚᱱ ᱡᱤᱱᱤᱥ ᱠᱟᱱᱟ, ᱥᱮᱨᱮᱧ ᱛᱮ ᱚᱱᱮ ᱠᱚ ᱢᱮᱱ ᱠᱟᱜ, ᱵᱤᱧᱟᱜ ᱵᱤᱥ ᱡᱟᱦᱟᱸ ᱛᱟᱦᱮᱱ ᱠᱟᱱᱟ, ᱡᱩᱫᱤ ᱠᱟᱴᱟ ᱨᱮ ᱵᱤᱧ ᱡᱩᱫᱤ ᱜᱮᱨ ᱠᱟᱢ ᱠᱷᱟᱡ, ᱛᱟᱦᱞᱮ ᱚᱱᱟ ᱵᱤᱥ, ᱚᱱᱟ ᱥᱮᱨᱮᱧ ᱫᱟᱨᱟᱭ ᱛᱮ ᱜᱮ ᱠᱤᱱᱛᱩ ᱵᱤᱥ ᱯᱷᱮᱰᱚᱜᱚᱜᱼᱟ᱾ ᱱᱩᱱᱟᱹᱜ ᱜᱟᱱ ᱯᱟᱣᱟᱨ ᱢᱮᱱᱟᱜᱼᱟ ᱥᱮᱨᱮᱧ ᱨᱮ᱾ ᱚᱱᱟ ᱫᱚ ᱟᱹᱰᱤ ᱵᱷᱤᱛᱟᱹᱨ ᱠᱟᱛᱷᱟ ᱠᱟᱱᱟ᱾ ᱡᱟᱭᱦᱳᱠ ᱜᱟᱛᱮ ᱠᱚ, ᱚᱱᱟ ᱫᱚ ᱵᱟᱹᱧ ᱜᱟᱞᱢᱟᱨᱟᱜ ᱛᱟᱵᱚᱱᱟ᱾ ᱛᱚ ᱤᱧ ᱫᱚ ᱱᱚᱣᱟ ᱜᱤᱧ ᱢᱮᱱᱫᱟ, ᱡᱟᱭᱦᱳᱠ, ᱡᱟᱦᱟᱸ ᱛᱤᱱᱟᱹᱜ ᱜᱮ ᱵᱚᱱ ᱜᱟᱞᱢᱟᱨᱟᱣ ᱠᱮᱫᱟ, ᱟᱭᱢᱟ ᱵᱚᱱ ᱜᱟᱞᱢᱟᱨᱟᱣ ᱠᱮᱫᱟ᱾ ᱛᱚ ᱤᱧ ᱫᱚ ᱱᱚᱣᱟ ᱜᱮ ᱵᱤᱠᱟᱥ ᱢᱟᱨᱟᱱᱰᱤ ᱚᱯᱷᱤᱥᱤᱭᱟᱞ ᱫᱚ ᱡᱟᱦᱟᱸ ᱤᱧ ᱢᱮᱛᱟᱭ ᱠᱟᱱᱟ, ᱤᱧ ᱥᱮᱫ ᱠᱷᱚᱱ ᱫᱚ ᱚᱯᱤᱱᱤᱭᱚᱱ ᱫᱚ ᱱᱚᱣᱟ ᱜᱤᱧ ᱮᱢᱟᱭ ᱠᱟᱱᱟ ᱡᱮ ᱵᱚᱞᱮ ᱟᱢ ᱡᱟᱦᱟᱸ ᱵᱷᱤᱰᱤᱭᱳᱢ ᱟᱯᱞᱳᱰ ᱠᱟᱜᱼᱟ, ᱱᱚᱣᱟ ᱵᱷᱤᱰᱤᱭᱳ 29 ᱡᱩᱱ ᱦᱤᱞᱳᱜ ᱨᱮᱱᱟᱜ ᱡᱟᱦᱟᱸ ᱵᱷᱤᱰᱤᱭᱳ ᱠᱟᱱᱟ, ᱞᱤᱞᱢᱩᱱᱤ 2 ᱡᱟᱦᱟᱸ ᱴᱟᱭᱴᱮᱞ ᱮᱢ ᱫᱚᱦᱚ ᱠᱟᱜᱼᱟ, ᱱᱚᱣᱟ ᱵᱷᱤᱰᱤᱭᱳ ᱡᱟᱦᱟᱸ ᱠᱟᱱᱟ, ᱚᱱᱟ ᱵᱷᱤᱰᱤᱭᱳ ᱰᱤᱞᱤᱴ ᱢᱮ, ᱟᱨ ᱵᱟᱝᱠᱷᱟᱱ ᱯᱨᱟᱭᱵᱷᱮᱴ ᱠᱟᱛᱮ ᱫᱚᱦᱚ ᱠᱟᱛᱟᱢ᱾ ᱟᱨ ᱵᱟᱝᱠᱷᱟᱱ ᱫᱚ ᱯᱚᱨᱚᱵᱚᱨᱛᱤ ᱨᱮ ᱟᱨ ᱰᱷᱮᱨ ᱫᱚ ᱵᱟᱝ, ᱟᱨ 5ᱴᱟ 6ᱴᱟ ᱫᱤᱱ ᱜᱟᱱ ᱪᱟᱞᱟᱣ ᱦᱚᱪᱚᱣᱟᱜ ᱢᱮ᱾ 5ᱴᱟ 6ᱴᱟ ᱫᱤᱱ ᱜᱟᱱ ᱪᱟᱞᱟᱣ ᱦᱚᱪᱚᱣᱟᱜ ᱢᱮ, ᱟᱢ ᱵᱟᱢ ᱥᱟᱢᱵᱲᱟᱣᱟ᱾ ᱤᱧ ᱞᱟᱹᱭ ᱫᱚᱦᱚᱣᱟᱜ ᱢᱮᱭᱟ᱾ ᱟᱞᱚᱢ ᱦᱩᱫᱤᱥ ᱠᱚᱣᱟ ᱡᱮ ᱵᱚᱞᱮ ᱞᱟᱦᱟᱛᱮ ᱞᱮᱠᱟ ᱥᱟᱱᱛᱟᱲ ᱫᱚᱠᱚ ᱵᱚᱠᱟ ᱪᱚᱫᱟ ᱜᱮᱭᱟ᱾ ᱴᱷᱤᱠ ᱜᱮᱭᱟ? ᱛᱚ ᱭᱟᱨ ᱜᱟᱛᱮ ᱠᱚ, ᱱᱚᱣᱟ ᱵᱟᱨᱮᱛᱮ ᱟᱯᱮᱭᱟᱜ ᱚᱯᱤᱱᱤᱭᱚᱱ ᱪᱮᱫ ᱛᱟᱦᱮᱱᱟ, ᱤᱧ ᱠᱚᱢᱮᱱᱴ ᱵᱚᱠᱥ ᱨᱮ ᱚᱵᱚᱥᱥᱳᱭ ᱯᱮ ᱵᱟᱲᱟᱭ ᱦᱚᱪᱚᱧᱟ, ᱟᱨ ᱵᱟᱲᱟᱭ ᱠᱟᱛᱮ ᱤᱧ ᱚᱵᱚᱥᱥᱳᱭ ᱨᱤᱯᱞᱟᱭ ᱤᱧ ᱮᱢ ᱨᱩᱣᱟᱹᱲ ᱯᱮᱭᱟ᱾ ᱴᱷᱤᱠ ᱜᱮᱭᱟ? ᱪᱚᱞᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱸᱰᱮ ᱜᱮ ᱢᱩᱪᱟᱹᱫ ᱫᱟ, ᱟᱨ ᱱᱮᱠᱥᱴ ᱵᱚᱱ ᱧᱟᱯᱟᱢᱟ᱾ ᱢᱟ ᱛᱟᱦᱞᱮ ᱱᱤᱭᱟᱹ ᱠᱚ ᱢᱮᱱ ᱠᱟᱛᱮ ᱜᱮ ᱡᱚᱦᱟᱨ᱾